ᱛᱟᱵᱚᱱ ᱱᱟᱥᱛᱟ ᱫᱚ ᱥᱮᱛᱟᱜ ᱧᱮᱞᱚᱜ ᱠᱟᱱ ᱪᱷᱟᱹᱲ ᱯᱮ᱾ ᱥᱟᱹᱜᱩᱱ ᱥᱤᱸᱜᱟᱹᱲ, ᱜᱩᱰ ᱤᱵᱷᱤᱱᱤᱝ, ᱡᱚᱦᱟᱨ ᱜᱮ ᱥᱟᱱᱟᱢ ᱠᱚ᱾ ᱟᱨᱚ ᱛᱮᱦᱮᱧ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱡᱚᱦᱟᱨ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱤᱧᱟᱹᱜ ᱟᱥᱟ ᱟᱯᱮ ᱡᱚᱛᱚ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱛᱟᱵᱚᱱᱟ ᱟᱨ ᱱᱟᱯᱟᱭ ᱨᱮᱜᱮ ᱛᱟᱦᱮᱱ ᱛᱟᱵᱚᱱ ᱯᱮ᱾ ᱢᱟ ᱛᱚᱵᱮ ᱠᱷᱟᱱ ᱛᱮᱦᱮᱧ ᱟᱨᱦᱚᱸ ᱪᱮᱫ ᱠᱚ ᱪᱤᱠᱟᱹ ᱦᱩᱭᱩᱜ ᱠᱟᱱᱟ ᱵᱞᱚᱜ ᱨᱮ ᱠᱚᱱᱴᱤᱱᱤᱭᱩ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱢᱟ ᱛᱚᱵᱮ ᱠᱷᱟᱱ ᱫᱮᱞᱟ᱾ ᱛᱮᱦᱮᱧ ᱦᱟᱸᱜ ᱪᱷᱟᱹᱨ ᱯᱤᱴᱷᱟᱹ ᱞᱤᱧ ᱵᱮᱱᱟᱣ ᱞᱟᱹᱜᱤᱫ᱾ ᱱᱚᱣᱟ ᱪᱷᱟᱹᱨ ᱯᱤᱴᱷᱟᱹ ᱦᱟᱸᱜ ᱮᱠᱞᱟ ᱢᱚᱛᱚ ᱠᱚᱫᱚ ᱞᱟᱹᱜᱤᱫ ᱱᱚᱰᱮ ᱪᱷᱟᱹᱨ ᱯᱤᱴᱷᱟᱹ ᱞᱤᱧ ᱵᱮᱱᱟᱣ ᱠᱟᱫᱮᱭᱟ᱾ ᱱᱤᱛᱚᱜ ᱛᱟᱵᱚᱱ ᱥᱤᱸᱜᱟᱹᱲ ᱥᱤᱸᱜᱟᱹᱲ ᱵᱮᱲᱟ ᱛᱟᱨᱟᱥᱤᱧ ᱚᱠᱛᱚ ᱜᱮ ᱱᱤᱛᱚᱜ 5 ᱵᱟᱡᱮ ᱜᱟᱱ ᱦᱩᱭᱩᱜ ᱠᱟᱱᱟ, 5:30 ᱵᱟᱡᱮ᱾ ᱱᱚᱜᱼᱚᱭ ᱵᱮᱱᱟᱣᱮᱫ ᱛᱟᱵᱚᱱᱟ᱾ ᱟᱹᱞᱩᱧ ᱜᱮᱫ ᱦᱟᱯ ᱦᱟᱯ ᱦᱩᱭᱩᱜ ᱠᱟᱱᱟ᱾ ᱛᱚᱵᱮ ᱪᱮᱫ ᱞᱮᱠᱟᱭ ᱚᱱᱟ ᱠᱚ? ᱳᱭ ᱡᱮᱞ ᱯᱮ, ᱵᱟᱭ ᱜᱟᱱ ᱠᱟᱜ, ᱢᱚᱱᱛᱨᱚ ᱵᱟᱭ ᱜᱟᱱ ᱠᱟᱜ᱾ ᱵᱟᱭ ᱜᱟᱱ ᱠᱟᱜ ᱢᱚᱱᱛᱨᱚ, ᱵᱟᱭ ᱜᱟᱱ ᱠᱟᱜ᱾ ᱪᱮᱫ ᱠᱮᱫᱟ ᱚᱱᱛᱮ ᱫᱚ ᱵᱟᱠᱷᱟᱱ? ᱪᱷᱟᱹᱨ ᱯᱤᱴᱷᱟᱹ ᱞᱤᱧ ᱵᱮᱱᱟᱣᱮᱫ ᱛᱟᱦᱮᱱᱟ ᱟᱨ ᱜᱟᱱ ᱜᱮ ᱵᱟᱭ ᱜᱟᱱᱚᱜ ᱠᱟᱱᱟ᱾ ᱪᱮᱫ ᱪᱤᱠᱟᱹᱭᱮᱱᱟ ᱵᱟᱝ ᱪᱤᱠᱟᱹᱭᱮᱱᱟ, ᱯᱚᱥᱟᱣᱚᱜ ᱠᱟᱱ ᱜᱮᱭᱟ, ᱵᱟᱭ ᱜᱟᱱᱚᱜ ᱠᱟᱱ ᱛᱟᱦᱮᱱᱟ᱾ ᱧᱮᱞ ᱢᱮ, ᱫᱮᱠᱷᱟᱣ ᱠᱚᱢ᱾ ᱫᱮᱠᱷᱟᱣ ᱠᱟᱱ᱾ ᱚᱱᱟ ᱛᱤᱧ ᱵᱮᱥ ᱜᱮᱛᱤᱧ ᱧᱮᱞ ᱢᱮ᱾ ᱟᱢ ᱡᱚᱢ ᱦᱚᱨᱟᱭ ᱢᱮ᱾ ᱡᱚᱢ ᱦᱚᱨᱟᱭ ᱢᱮ ᱟᱨ ᱫᱷᱟᱹᱱᱤ ᱤᱥᱤᱱ ᱦᱚᱨᱟ ᱟᱨ ᱡᱚᱢ ᱦᱚᱨᱟ᱾ ᱠᱮᱪᱟᱜ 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 ᱠᱟᱱᱟ᱾ ᱠᱚᱥᱴᱚ ᱢᱚᱥᱴᱚ ᱛᱮᱞᱤᱧ ᱤᱥᱤᱱ ᱠᱮᱫ ᱛᱟᱵᱚᱱᱟ, ᱡᱟᱦᱟᱸ ᱞᱮᱠᱟ ᱜᱟᱱ ᱠᱟᱜ ᱤᱱᱠᱟᱹ ᱜᱮ᱾ ᱱᱟᱜ ᱱᱚᱣᱟ ᱜᱮᱡᱮᱨ ᱜᱮᱡᱮᱨ ᱠᱟᱱᱟ, ᱜᱮᱡᱮᱨ ᱯᱩᱨᱟᱹ ᱜᱮᱡᱮᱨ ᱢᱮᱡᱮᱨ ᱠᱟᱱᱟ ᱯᱩᱨᱟᱹ᱾ ᱵᱮᱥ ᱜᱮ ᱵᱟᱭ ᱵᱮᱱᱟᱣ ᱞᱮᱱᱟ ᱛᱟᱵᱚᱱ᱾ ᱚᱱᱟᱜᱮ ᱠᱟᱛᱷᱟ ᱫᱚ᱾ ᱪᱮᱫ ᱞᱮᱠᱟᱱ ᱦᱚᱞᱚᱝ ᱠᱟᱛᱟᱨ ᱠᱚ ᱵᱮᱱᱟᱣ ᱠᱟᱱᱟ, ᱵᱟᱝ ᱞᱟᱹᱭᱚᱜᱚᱜ᱾ ᱛᱮᱦᱮᱧ ᱫᱚ ᱱᱤᱝᱠᱟᱹ ᱜᱮᱡᱮᱨ ᱢᱮᱡᱮᱨ ᱜᱮᱵᱚᱱ ᱡᱚᱢ ᱠᱚᱣᱟ᱾ ᱪᱤᱠᱟᱹᱢ, ᱡᱚᱢ ᱢᱟ ᱥᱟᱱᱟ ᱠᱟᱱ ᱜᱮ, ᱡᱚᱢ ᱦᱩᱭᱩᱜ ᱜᱮᱭᱟ᱾ ᱟᱨ ᱱᱤᱝᱠᱟᱹ ᱛᱮᱜᱮ ᱱᱚᱜᱼᱚᱭ ᱛᱟᱵᱚᱱ᱾ ᱯᱩᱨᱟᱹ ᱢᱚᱡᱽ ᱥᱤᱵᱤᱞ ᱠᱟᱱᱟ, ᱯᱩᱨᱟᱹ ᱢᱚᱡᱽ ᱛᱮᱜᱮ᱾ ᱯᱤᱴᱷᱟᱹᱭ ᱡᱚᱢ ᱠᱮᱜᱼᱟ, ᱟᱨᱦᱚᱸ ᱪᱚᱯ ᱯᱤᱴᱷᱟᱹᱭ ᱡᱚᱢ ᱠᱮᱜᱼᱟ, ᱟᱨᱦᱚᱸ ᱫᱟᱠᱟᱭ ᱡᱚᱢᱟ᱾ ᱚᱱᱟᱛᱮ ᱠᱚᱞ ᱠᱟᱹᱱᱟᱹᱧ ᱛᱟᱯᱮ᱾ ᱞᱟᱥᱴ ᱡᱟᱱᱩᱣᱟᱨᱤ ᱠᱟᱱ ᱛᱟᱭᱟ, ᱞᱟᱥᱴ ᱡᱟᱱᱩᱣᱟᱨᱤ ᱛᱮ ᱯᱷᱟᱨᱣᱟᱨᱤ ᱵᱚᱞᱚᱭᱮᱱᱟ᱾ बारे, ᱟᱹᱰᱤ ᱞᱚᱜᱚᱱ ᱯᱷᱟᱨᱣᱟᱨᱤ ᱠᱚ कब बीत जाएगा पता ही नहीं चलेगा। इतना दो नाइट करना पड़ेगा हमको, फिर उसके बाद खत्म। कितना अच्छा ना। फिर गर्मी, ओह my God, गर्मी तो कल से मेरा उसूम ᱜᱮ ᱠᱟᱞ ᱱᱟᱭᱤᱴ᱾ ᱠᱩᱥᱤ ᱞᱟᱜ ᱨᱟᱦᱟ ᱦᱟᱭ᱾ ᱞᱟᱡ ᱠᱚᱛᱤᱧ ᱵᱤ ᱵᱤᱱ᱾ ᱟᱞᱮ ᱯᱮ ᱪᱮᱫ ᱮ ᱵᱮᱱᱟᱣᱮᱫᱼᱟ? ᱱᱤᱛᱚᱜ ᱫᱚ ᱥᱤᱯᱤ ᱪᱷᱩᱴᱟᱹᱣ ᱠᱟᱱᱟ᱾ ᱵᱤᱞᱟᱹᱛᱤ ᱨᱟᱯᱟᱜ ᱥᱟᱞᱟᱜ ᱜᱮ ᱛᱮᱦᱮᱧ ᱫᱚ ᱫᱟᱠᱟ ᱡᱚᱢ ᱦᱩᱭᱩᱜᱼᱟ᱾ ᱞᱟᱡ ᱵᱟᱭ ᱵᱤ ᱞᱮᱱ ᱛᱟᱭᱟ ᱪᱚᱯ ᱯᱤᱴᱷᱟᱹ ᱛᱮ, ᱟᱨ ᱵᱤᱞᱟᱹᱛᱤ ᱱᱚᱰᱮ ᱪᱟᱴᱱᱤ᱾ ᱪᱮᱫ ᱮ ᱵᱮᱱᱟᱣᱮᱫᱼᱟ ᱞᱟᱹᱭ ᱢᱮ? ᱵᱤᱞᱟᱹᱛᱤ ᱥᱤᱯᱤ, ᱵᱤᱞᱟᱹᱛᱤ ᱨᱟᱯᱟᱜ ᱠᱮᱜᱼᱟ ᱜᱮᱥ ᱨᱮ, ᱟᱨ ᱚᱱᱟᱜᱮ ᱪᱟᱴᱱᱤ ᱵᱮᱱᱟᱣᱮᱫᱼᱟ᱾ ᱥᱤᱯᱤᱭᱮᱫᱼᱟ ᱚᱱᱟᱜᱮ, ᱟᱨ ᱛᱮᱦᱮᱧ ᱫᱚ ᱚᱱᱟ ᱥᱟᱞᱟᱜ ᱜᱮ ᱫᱟᱠᱟ ᱡᱚᱢ ᱦᱩᱭᱩᱜᱼᱟ ᱵᱟᱝ? ᱦᱮᱸ᱾ ᱛᱮᱦᱮᱧ ᱫᱚ ᱩᱛᱩ ᱠᱚᱫᱚ ᱵᱟᱝ, ᱛᱮᱦᱮᱧ ᱫᱚ ᱚᱱᱟ ᱵᱤᱞᱟᱹᱛᱤ ᱤᱭᱟᱹ ᱥᱟᱞᱟᱜ᱾ ᱵᱤᱞᱟᱹᱛᱤ ᱮᱢ ᱡᱚᱢᱟ, ᱨᱟᱯᱟᱜᱟᱜ ᱢᱟᱱᱮ ᱫᱟᱜ ᱡᱚᱢ ᱦᱩᱭᱩᱜᱼᱟ ᱥᱮ? ᱨᱟᱯᱟᱜᱟᱜ ᱚᱠᱟ ᱞᱮᱠᱟ ᱥᱤᱵᱤᱞᱟ ᱟᱨ ᱩᱛᱩᱣᱟᱜ ᱚᱠᱟ ᱞᱮᱠᱟ ᱥᱤᱵᱤᱞᱟ? ᱟᱪᱪᱷᱟ, ᱚᱱᱟ ᱴᱨᱟᱭ᱾ ᱫᱚᱧ ᱵᱟᱲᱟᱭ ᱜᱮᱭᱟ ᱡᱚᱛᱚ ᱦᱚᱲ ᱜᱮ᱾ ᱥᱤᱵᱤᱞᱟ ᱨᱟᱯᱟᱜᱟᱜ᱾ ᱡᱚᱛᱚ ᱡᱤᱱᱤᱥ ᱜᱮ ᱨᱟᱯᱟᱜ ᱠᱟᱛᱮᱢ ᱡᱚᱢ ᱠᱷᱟᱱ ᱥᱤᱵᱤᱞ ᱜᱮᱭᱟ᱾ ᱚᱱᱟᱛᱮ ᱛᱮᱦᱮᱧ ᱫᱚ ᱵᱟᱢ ᱩᱛᱩ ᱞᱮᱫᱼᱟ? ᱪᱚᱞᱚ ᱴᱷᱤᱠ ᱜᱮᱭᱟ, ᱵᱟᱢ ᱩᱛᱩ ᱞᱮᱫᱼᱟ᱾ ᱫᱟᱠᱟ ᱡᱚᱢᱚᱜ ᱢᱟ ᱵᱟᱥ᱾ ᱪᱚ ᱤᱧ ᱫᱚᱧ ᱡᱚᱢᱟ ᱥᱮ ᱵᱟᱝ? ᱫᱚ ᱨᱮᱸᱜᱮᱡ ᱵᱤᱞᱟᱹᱛᱤ ᱟᱹᱜᱩ ᱠᱟᱜᱼᱟ ᱢᱤᱫ ᱜᱟᱫᱟ, ᱪᱮᱫᱟᱜ ᱵᱟᱭ ᱨᱟᱯᱟᱜ ᱠᱟᱛᱮ ᱵᱟᱭ ᱡᱚᱢᱟ? ᱵᱤᱞᱟᱹᱛᱤ 20 ᱴᱟᱠᱟ ᱨᱮᱱᱟᱜ 2 ᱠᱤᱞᱳᱭ ᱟᱹᱜᱩ ᱠᱟᱜᱼᱟ᱾ 3 ᱠᱤᱞᱳᱭ ᱟᱹᱜᱩ ᱠᱟᱜᱼᱟ, 20 ᱴᱟᱠᱟ ᱨᱮᱱᱟᱜ 3 ᱠᱤᱞᱳ᱾ ᱚᱸᱰᱮ ᱢᱚᱴᱚᱨ ᱦᱚᱸ ᱢᱮᱱᱟᱜ ᱜᱮᱭᱟ, ᱚᱱᱟ ᱦᱚᱸ ᱵᱟᱭ ᱩᱛᱩ ᱠᱟᱜᱼᱟ᱾ ᱚᱸᱰᱮ ᱯᱮᱸᱭᱟᱡᱽ ᱟᱨ ᱟᱯᱮᱞ ᱢᱤᱫᱴᱮᱡ ᱥᱟᱨᱮᱡ ᱠᱟᱱᱟ᱾ ᱟᱨ ᱩᱱᱟᱹᱜ ᱰᱷᱮᱨ ᱵᱤᱞᱟᱹᱛᱤ ᱟᱹᱜᱩ ᱠᱟᱫᱟ, ᱪᱮᱫᱟᱜ ᱵᱟᱭ ᱨᱟᱯᱟᱜ ᱠᱟᱛᱮ ᱮ ᱡᱚᱢᱟ? ᱥᱤᱯᱤ ᱠᱮᱜᱼᱟᱭ ᱜᱩᱰ ᱜᱩᱰ᱾ ᱱᱚᱣᱟ ᱜᱮ ᱡᱚᱢᱮᱜᱼᱟ ᱟᱨ ᱯᱤᱴᱷᱟᱹ ᱚᱱᱛᱮ ᱨᱮ, ᱚᱱᱟ ᱵᱟᱭ ᱡᱚᱢᱮᱜᱼᱟ᱾ ᱚᱸᱰᱮ ᱥᱮᱱ ᱫᱟᱠᱟ ᱚᱸᱰᱮ᱾ ᱟᱨ ᱱᱚᱰᱮ ᱦᱟᱣ ᱢᱮᱱᱟᱜ ᱠᱚᱣᱟ ᱱᱩᱠᱩ ᱰᱟᱵᱟ ᱨᱮ᱾ ᱡᱚᱢ ᱪᱟᱵᱟ ᱠᱮᱫ ᱠᱚᱣᱟᱞᱤᱧ ᱮᱠᱞᱟ ᱛᱮᱜᱮ᱾ ᱚᱲᱟᱜ ᱠᱷᱚᱱ ᱞᱤᱧ ᱟᱹᱜᱩ ᱞᱮᱫ ᱠᱚ ᱛᱟᱦᱮᱸᱫ ᱚᱸᱰᱮ᱾ ᱡᱚᱢ ᱞᱮᱜᱮ, ᱡᱚᱢ ᱪᱟᱵᱟ ᱞᱮᱜᱮ ᱟᱨ ᱚᱱᱠᱟ ᱧᱟᱯᱟᱢ ᱟᱵᱚ ᱫᱟᱠᱟ ᱡᱚᱢ ᱯᱚᱨᱮ᱾ ᱥᱟᱹᱜᱩᱱ ᱥᱮᱛᱟᱜ, ᱜᱩᱰ ᱢᱚᱨᱱᱤᱝ, ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱛᱟᱵᱚᱱ ᱦᱟᱸᱜ ᱥᱚᱱᱤᱵᱟᱨ, ᱚᱠᱛᱚ ᱫᱚ ᱦᱩᱭᱩᱜ ᱠᱟᱱᱟ 9:30 ᱵᱟᱡᱟ ᱦᱩᱭᱩᱜ ᱠᱟᱱᱟ᱾ ᱚᱠᱛᱚ ᱛᱟᱵᱚᱱ ᱫᱚ 9:30 ᱵᱟᱡᱟ ᱱᱟᱜ᱾ ᱟᱨ ᱥᱮᱛᱟᱜ ᱥᱮᱛᱟᱜ ᱦᱟᱸᱜ ᱪᱮᱫ ᱦᱟᱸᱜ ᱥᱩᱨ ᱦᱩᱭ ᱠᱟᱱᱟ, ᱧᱮᱞ ᱛᱟᱵᱚᱱ ᱯᱮ᱾ ᱦᱚᱞᱟᱱᱟᱜ ᱪᱷᱚᱨ ᱯᱤᱴᱷᱟᱹ ᱠᱮᱪᱟᱜ ᱠᱮᱪᱟᱜ ᱵᱮᱱᱟᱣ ᱟᱠᱟᱱᱟ, ᱡᱤᱵ ᱵᱮᱱᱟᱣ ᱟᱠᱟᱫ ᱛᱟᱵᱚᱱᱟ᱾ ᱱᱩᱭ ᱫᱚ ᱵᱟᱭ ᱱᱤᱛᱚᱜ ᱧᱟᱢᱟ᱾ ᱡᱚᱢ ᱪᱟᱵᱟ ᱠᱮᱫ ᱪᱷᱚᱨ ᱯᱤᱴᱷᱟᱹ ᱫᱚ, ᱪᱷᱚᱨ ᱯᱤᱴᱷᱟᱹ ᱡᱚᱢ ᱪᱟᱵᱟ ᱠᱮᱫ ᱛᱟᱵᱚᱱᱟ᱾ ᱟᱨ ᱚᱱᱟ ᱯᱷᱨᱩᱴᱥ ᱢᱮᱱᱟᱜᱼᱟ ᱱᱤᱛᱚᱜ᱾ ᱱᱚᱜᱼᱚᱭ ᱛᱟᱵᱚᱱ ᱪᱮᱫ ᱞᱮᱠᱟ ᱧᱮᱞᱚᱜ, ᱯᱩᱨᱟᱹ ᱥᱯᱮᱥᱟᱞ ᱧᱮᱞᱚᱜ ᱠᱟᱱᱟ, ᱥᱤᱵᱤᱞ ᱜᱮ᱾ ᱡᱚᱢ ᱵᱚᱱ ᱮᱢ ᱨᱩᱢ ᱵᱷᱤᱛᱤᱨ ᱨᱮ ᱛᱟᱦᱮᱸ ᱠᱟᱱᱟ᱾ ᱪᱟᱵᱟ, ᱠᱷᱟᱛᱚᱢ᱾ ᱢᱟ ᱛᱚᱵᱮ ᱠᱷᱟᱱ ᱛᱮᱦᱮᱧᱟᱜ ᱵᱞᱚᱜ ᱫᱚ ᱱᱤᱝᱠᱟᱹ ᱜᱮ ᱛᱟᱵᱚᱱ, ᱱᱚᱰᱮ ᱫᱷᱟᱹᱵᱤᱡ ᱜᱮ ᱛᱟᱦᱮᱸᱭᱮᱱᱟ᱾ ᱟᱨ ᱚᱱᱠᱟ ᱜᱮ ᱱᱮᱠᱥᱴ ᱵᱞᱚᱜ ᱨᱮᱵᱚᱱ ᱧᱟᱯᱟᱢᱟ᱾ ᱵᱞᱚᱜᱥ ᱵᱟᱝ ᱵᱚᱱ ᱡᱤᱞᱤᱧᱟ ᱵᱮᱥᱤ, ᱟᱨ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱛᱟᱵᱚᱱᱟ, ᱞᱟᱭᱤᱠ, ᱥᱮᱭᱟᱨ ᱟᱨ ᱠᱚᱢᱮᱱᱴ, ᱟᱨ ᱟᱹᱞᱤᱧᱟᱜ ᱜᱷᱟᱨᱚᱸᱡᱽ ᱡᱟᱦᱟᱸ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱚᱨᱟ ᱠᱟᱜ ᱛᱟᱵᱚᱱ ᱯᱮ, ᱪᱮᱫᱟᱜ ᱥᱮ ᱱᱚᱝᱠᱟ ᱜᱮ ᱱᱟᱣᱟ ᱱᱟᱣᱟ ᱵᱞᱚᱜᱥ ᱤᱧ ᱟᱹᱜᱩᱭ ᱜᱮ ᱛᱟᱵᱚᱱᱟ᱾ ᱟᱨ ᱚᱱᱟᱛᱮ ᱚᱱᱟ ᱨᱮᱱᱟᱜ ᱥᱚᱸᱜᱮ ᱟᱯᱰᱮᱴ ᱯᱮ ᱧᱟᱢ ᱛᱟᱵᱚᱱᱟ᱾ ᱢᱟ ᱛᱚᱵᱮ ᱠᱷᱟᱱ ᱢᱩᱪᱟᱹᱫ ᱡᱚᱦᱟᱨ᱾